ᱡᱚᱦᱟᱨ᱾ ᱱᱤᱭᱟᱹ ᱡᱚᱠᱷᱮᱡ ᱨᱮᱫᱚ ᱤᱝᱞᱤᱥ ᱪᱮᱫᱚᱜ, ᱚᱱᱟ ᱵᱚ ᱯᱟᱲᱦᱟᱜᱼᱟ᱾ ᱡᱟᱦᱟᱸ ᱜᱮ ᱟᱥᱲᱟ ᱢᱮᱱᱟᱜ, ᱤᱝᱞᱤᱥ, ᱦᱤᱱᱫᱤ, ᱩᱲᱤᱭᱟᱹ, ᱵᱟᱝᱞᱟ, ᱥᱟᱱᱛᱟᱲ, ᱛᱮᱞᱮᱜᱩ, ᱜᱩᱡᱽᱨᱟᱴᱤ, ᱥᱟᱱᱟᱢ ᱞᱮᱠᱟᱱ ᱟᱥᱲᱟ ᱨᱮᱜᱮ ᱱᱚᱣᱟ ᱤᱝᱞᱤᱥ ᱟᱪᱮᱫᱚᱜ ᱫᱚ ᱵᱚᱲᱦᱮ ᱜᱮᱭᱟ᱾ ᱱᱚᱣᱟ ᱫᱚ ᱢᱤᱫᱴᱟᱝ ᱠᱚᱢᱯᱟᱞᱥᱚᱨᱤ ᱥᱟᱵᱡᱮᱠᱴ ᱠᱟᱱᱟ᱾ ᱟᱫᱚ ᱱᱚᱣᱟ ᱠᱚᱢᱯᱟᱞᱥᱚᱨᱤ ᱥᱟᱵᱡᱮᱠᱴ ᱢᱮᱱᱛᱮ ᱤᱝᱞᱤᱥ ᱫᱚ ᱪᱮᱫᱟᱜ ᱠᱚ ᱫᱚᱦᱚ ᱟᱠᱟᱫᱼᱟ? ᱢᱮᱱᱢᱟ ᱢᱮᱴᱨᱤᱠ ᱟᱨ ᱵᱟᱝ ᱥᱮᱠᱮᱱᱰᱟᱨᱤ ᱞᱮᱵᱮᱞ ᱦᱟᱹᱵᱤᱡ ᱚᱞ ᱛᱟᱭᱚᱢ ᱢᱟ ᱦᱟᱱᱛᱮ ᱠᱚᱞᱮᱡᱽ, ᱤᱭᱩᱱᱤᱵᱷᱟᱨᱥᱤᱴᱤ, ᱚᱱᱟ ᱠᱚ ᱨᱮ ᱚᱞ ᱦᱩᱭᱩᱜᱼᱟ᱾ ᱟᱫᱚ ᱚᱱᱟ ᱤᱝᱞᱤᱥ ᱫᱚ ᱦᱟᱱᱛᱮ ᱠᱚᱞᱮᱡᱽ ᱟᱨ ᱤᱭᱩᱱᱤᱵᱷᱟᱨᱥᱤᱴᱤ ᱠᱚᱨᱮ ᱫᱚ ᱮᱠᱟᱞ ᱚᱱᱟ ᱵᱷᱮᱜᱮᱫ ᱵᱟᱝ, ᱤᱝᱞᱤᱥ ᱞᱮᱝᱜᱩᱭᱮᱡᱽ ᱵᱷᱮᱜᱮᱫ, ᱤᱝᱞᱤᱥ ᱯᱟᱹᱨᱥᱤ ᱵᱷᱮᱜᱮᱫ ᱟᱨ ᱚᱱᱛᱮ ᱚᱞᱚᱜ ᱨᱮᱱᱟᱝ ᱟᱨ ᱚᱱᱠᱟ ᱥᱟᱛᱟᱢ ᱜᱮ ᱵᱟᱹᱱᱩᱜᱼᱟ᱾ ᱢᱮᱱᱫᱚ ᱤᱝᱞᱤᱥ ᱛᱮᱜᱮ ᱦᱟᱱᱛᱮ ᱢᱟᱨᱟᱝ ᱢᱟᱨᱟᱝ ᱵᱟᱝ ᱥᱮᱬᱟ ᱥᱮᱬᱟ ᱟᱨ ᱵᱟᱝ ᱰᱷᱮᱨ ᱰᱷᱮᱨ ᱚᱱᱠᱟᱱ ᱟᱹᱠᱤᱞ ᱪᱮᱫᱚᱜ ᱞᱟᱹᱜᱤᱫ ᱫᱚ ᱱᱚᱣᱟ ᱤᱝᱞᱤᱥ ᱜᱮ, ᱚᱱᱟ ᱨᱮᱭᱟᱜ ᱜᱮ ᱯᱟᱛᱷᱟᱢ ᱯᱚᱛᱚᱵ ᱢᱮᱱᱟᱜᱼᱟ᱾ ᱚᱱᱟᱛᱮ ᱟᱫᱚ ᱫᱮ ᱱᱚᱣᱟ ᱮᱦᱚᱵ ᱠᱷᱚᱱ ᱜᱮ ᱥᱟᱱᱟᱢ ᱦᱤᱱᱫᱤ, ᱵᱟᱝᱞᱟ, ᱩᱲᱤᱭᱟᱹ, ᱥᱟᱱᱛᱟᱲ ᱟᱥᱲᱟ ᱠᱚᱨᱮ ᱚᱠᱟ ᱞᱮᱠᱟ ᱩᱥᱟᱹᱨᱟ ᱥᱟᱺᱦᱤᱡ ᱵᱚ ᱪᱮᱫ ᱮᱦᱚᱵᱟ᱾ ᱤᱝᱞᱤᱥ ᱫᱚ ᱚᱱᱠᱟ ᱢᱟᱵᱚ ᱵᱟᱲᱟᱭ ᱜᱮᱭᱟ, ᱟᱥᱲᱟ ᱠᱚᱨᱮ ᱜᱤᱫᱽᱨᱟᱹ ᱠᱚ ᱞᱚᱜᱚᱱ ᱵᱟᱝ ᱠᱚ ᱜᱟᱱ ᱜᱚᱫᱟ, ᱵᱚᱛᱚᱨᱟᱜᱼᱟ ᱠᱚ᱾ ᱤᱝᱞᱤᱥ ᱫᱚ ᱟᱵᱚᱣᱟᱜ ᱯᱟᱹᱨᱥᱤ ᱫᱚ ᱵᱟᱝ ᱠᱟᱱᱟ, ᱟᱵᱚᱣᱟᱜ ᱨᱚᱲ ᱫᱚ ᱵᱟᱝ ᱠᱟᱱᱟ, ᱱᱚᱣᱟ ᱫᱚ ᱤᱝᱞᱚᱱᱰ ᱨᱤᱱ ᱦᱚᱲ ᱠᱚᱣᱟᱜ ᱨᱚᱲ ᱠᱟᱱᱟ᱾ ᱩᱱᱠᱩ ᱜᱮ ᱟᱹᱠᱤᱞ ᱫᱚᱠᱚ ᱥᱮᱬᱟ ᱟᱠᱟᱫᱼᱟ, ᱢᱮᱱᱫᱚ ᱥᱟᱱᱟᱢ ᱞᱮᱠᱟᱱᱟᱜ ᱡᱟᱦᱟᱸ ᱡᱟᱭ ᱡᱤᱱᱤᱥ ᱠᱚᱲ ᱱᱚᱲ ᱢᱮᱱᱟᱜᱼᱟ, ᱚᱱᱟ ᱠᱚᱫᱚ ᱡᱚᱛᱚ ᱤᱝᱞᱤᱥ ᱴᱟᱨᱢ ᱛᱮᱭᱟᱜ ᱜᱮ᱾ ᱚᱱᱟᱨᱮ ᱟᱫᱚ ᱤᱝᱞᱤᱥ ᱪᱮᱫᱚᱜ ᱫᱚ ᱟᱹᱰᱤ ᱜᱮ ᱞᱟᱹᱠᱛᱤ ᱠᱟᱱᱟ᱾ ᱟᱫᱚ ᱱᱚᱜᱼᱚᱭ ᱜᱤᱫᱽᱨᱟᱹ ᱟᱥᱲᱟ ᱥᱮᱱ ᱮᱦᱚᱵ ᱠᱮᱫ ᱟᱨ ᱵᱟᱝ ᱛᱟᱞᱟᱨᱮ ᱚᱞᱚᱜ ᱠᱟᱱᱮ ᱪᱟᱱᱟᱪ 1, 2, 3, 4, 5, 6 ᱡᱟᱦᱟᱸ ᱜᱮ ᱚᱞᱚᱜ ᱠᱟᱱᱮ ᱮᱱᱦᱚᱸ ᱱᱚᱣᱟ ᱤᱝᱞᱤᱥ ᱫᱚ ᱚᱱᱟ ᱦᱤᱥᱟᱹᱵ ᱥᱮᱬᱟ ᱤᱫᱤ ᱦᱩᱭᱟᱭᱟ᱾ ᱟᱫᱚ ᱱᱚᱜᱼᱚᱭ ᱮᱦᱚᱵ ᱠᱷᱚᱡ ᱵᱚᱱ ᱧᱮᱞᱟ, ᱱᱚᱣᱟ ᱤᱝᱞᱤᱥ ᱫᱚ ᱚᱠᱟ ᱞᱮᱠᱟ ᱵᱚ ᱪᱮᱫ ᱮᱦᱚᱵᱟ? ᱥᱟᱱᱛᱟᱲ ᱯᱟᱹᱨᱥᱤ ᱞᱮᱠᱟᱜᱮ ᱟᱨ ᱵᱟᱝ ᱮᱴᱟᱜ ᱯᱟᱹᱨᱥᱤ, ᱦᱤᱱᱫᱤ, ᱵᱟᱝᱞᱟ, ᱩᱲᱤᱭᱟᱹ ᱯᱟᱹᱨᱥᱤ ᱞᱮᱠᱟᱜᱮ ᱱᱚᱣᱟ ᱡᱟᱦᱟᱸ ᱨᱚᱲ ᱟᱲᱟᱝ ᱢᱮᱱᱟᱜᱼᱟ, ᱚᱱᱟ ᱠᱚᱫᱚ ᱦᱟᱹᱴᱤᱧ ᱠᱟᱛᱮ ᱚᱱᱟ ᱯᱟᱹᱨᱥᱤ ᱨᱮ ᱚᱠᱟ ᱞᱮᱠᱟᱱ ᱟᱲᱟᱝ ᱢᱮᱱᱟᱜᱼᱟ, ᱚᱱᱟ ᱵᱟᱪᱷᱟᱣ ᱛᱩᱫ ᱠᱟᱛᱮ ᱚᱱᱟ ᱠᱚ ᱪᱤᱠᱷᱱᱟᱹ ᱠᱟᱣᱱᱟ᱾ ᱚᱱᱟ ᱪᱤᱠᱷᱱᱟᱹ ᱜᱮ ᱟᱫᱚ ᱤᱝᱞᱤᱥ ᱛᱮᱫᱚ ᱟᱞᱯᱷᱟᱵᱮᱴ ᱠᱚ ᱢᱮᱛᱟᱜ ᱠᱟᱱᱟ, ᱟᱵᱚ ᱦᱤᱱᱫᱤ, ᱵᱟᱝᱞᱟ, ᱩᱲᱤᱭᱟᱹ ᱛᱮᱫᱚ ᱵᱚᱨᱱᱚᱢᱟᱞᱟ ᱠᱚ ᱢᱮᱛᱟᱜ ᱠᱟᱱᱟ᱾ ᱟᱫᱚ ᱤᱝᱞᱤᱥ ᱯᱟᱹᱨᱥᱤ ᱨᱮ ᱚᱠᱟ ᱞᱮᱠᱟᱱ ᱟᱲᱟᱝ ᱢᱮᱱᱟᱜᱼᱟ, ᱚᱱᱟ ᱫᱚ ᱱᱚᱰᱮ ᱵᱚ ᱪᱮᱫᱚᱜᱼᱟ᱾ ᱱᱩᱭ ᱠᱚ ᱚᱞ ᱠᱮᱫᱮᱭᱟ A B C D E F G H I J K L M N O P Q R S T U V W X Y Z, ᱱᱚᱝᱠᱟ 26 ᱜᱚᱴᱟᱝ ᱟᱲᱟᱝ ᱢᱮᱱᱟᱜᱼᱟ᱾ ᱱᱩᱠᱩ ᱡᱚᱛᱚ ᱠᱚ ᱵᱷᱮᱜᱟᱨ ᱵᱷᱮᱜᱟᱨ ᱜᱮᱭᱟ᱾ ᱟᱨ ᱱᱩᱠᱩ ᱡᱚᱛᱚ ᱫᱚ ᱢᱮᱥᱟ ᱠᱟᱛᱮ ᱫᱚ ᱟᱞᱯᱷᱟᱵᱮᱴ ᱠᱚ ᱢᱮᱛᱟᱜᱼᱟ᱾ ᱟᱨ ᱱᱩᱠᱩ A B C D E F G H I J K L M N O P Q R S T U V W X Y Z, ᱡᱟᱦᱟᱸ 26 ᱜᱚᱴᱟᱝ ᱪᱤᱠᱤ ᱢᱮᱱᱟᱜ ᱠᱚᱣᱟ, ᱱᱩᱠᱩ ᱟᱨᱦᱚᱸ ᱵᱟᱨ ᱦᱤᱸᱥ ᱨᱮᱠᱚ ᱦᱟᱹᱴᱤᱧ ᱟᱠᱟᱱᱟ᱾ ᱢᱤᱫ ᱫᱚ ᱵᱷᱟᱣᱮᱞ ᱵᱟᱝ ᱥᱚᱨᱚ ᱵᱚᱨᱱᱚ ᱟᱨ ᱵᱟᱝ ᱨᱟᱦᱟ ᱟᱲᱟᱝ ᱠᱚ ᱢᱮᱛᱟᱜᱼᱟ᱾ ᱩᱱᱠᱩ ᱱᱚᱣᱟ ᱤᱝᱞᱤᱥ ᱯᱟᱹᱨᱥᱤ ᱵᱟᱠᱷᱨᱟ ᱫᱚ A E I O U, ᱱᱤᱝᱠᱩ ᱠᱟᱱᱟ ᱠᱚ ᱨᱟᱦᱟ ᱟᱲᱟᱝ ᱪᱤᱠᱤ᱾ ᱚᱱᱠᱟᱜᱮ ᱥᱟᱨᱮᱡ ᱠᱚ, ᱩᱱᱠᱩ ᱫᱚ ᱠᱚᱱᱥᱚᱱᱮᱱᱴᱥ ᱠᱚ ᱢᱮᱛᱟ ᱠᱚᱣᱟ, ᱵᱮᱧᱡᱚᱱ ᱵᱚᱨᱱᱚ ᱟᱨ ᱵᱟᱝ ᱠᱮᱪᱮᱫ ᱟᱲᱟᱝ ᱪᱤᱠᱤ ᱠᱚ ᱢᱮᱛᱟ ᱠᱚᱣᱟ᱾ ᱩᱱᱠᱩ ᱫᱚ B C D F G H J K L M N O O ᱢᱟ ᱵᱟᱹᱱᱩᱜ ᱜᱮᱭᱟ, O ᱢᱟ ᱱᱟᱦᱟᱜ ᱨᱟᱦᱟ ᱟᱲᱟᱝ ᱨᱮ P, Q, R, S, T, V, W, X, Y, Z᱾ ᱦᱚᱸ, ᱟᱨ ᱢᱤᱫ ᱠᱟᱛᱷᱟ, ᱱᱚᱜᱼᱚ ᱱᱚᱰᱮ ᱱᱚᱣᱟ ᱪᱮᱛᱟᱱ ᱛᱮ ᱚᱞ ᱟᱠᱟᱱ ᱠᱚ ᱱᱩᱠᱩ ABCD, ᱱᱩᱠᱩ ᱫᱚ ᱢᱟᱨᱟᱝ ᱦᱚᱨᱚᱯ ᱛᱮᱠᱚ ᱚᱞ ᱟᱠᱟᱱᱟ, ᱟᱨ ᱱᱩᱠᱩ ᱞᱟᱛᱟᱨ ᱨᱮ ABCD, ᱱᱩᱠᱩ ᱫᱚ ᱛᱤ ᱛᱮᱭᱟᱜ ᱟᱨ ᱵᱟᱝ ᱩᱥᱟᱹᱨᱟ ᱚᱞ ᱛᱮᱭᱟᱜ ᱦᱚᱨᱚᱯ ᱛᱮᱠᱚ ᱚᱞ ᱟᱠᱟᱱᱟ᱾ ᱟᱫᱚ ᱱᱚᱜᱼᱚ ᱱᱚᱰᱮ ᱱᱩᱠᱩ ᱡᱟᱦᱟᱸ ᱪᱤᱠᱤ ᱢᱮᱱᱟᱜ ᱠᱚᱣᱟ, ᱱᱩᱠᱩ ᱨᱮᱢᱟ ᱵᱷᱮᱜᱟᱨ ᱵᱷᱮᱜᱟᱨ ᱟᱲᱟᱝ ᱴᱷᱟᱵ ᱟᱠᱟᱱᱟ᱾ ᱟᱫᱚ ᱫᱟᱹᱭᱠᱟᱹ ᱞᱮᱠᱟᱛᱮ ᱵᱚ ᱤᱫᱤᱭᱟ, ᱱᱩᱜᱼᱩᱭ ᱱᱚᱰᱮ ᱥᱮᱬᱟ ᱪᱤᱠᱤᱛᱮ ᱚᱞ ᱟᱠᱟᱱᱟ D, ᱱᱩᱭ ᱜᱮ ᱦᱩᱰᱤᱧᱟᱜ ᱛᱮ ᱚᱞ ᱟᱠᱟᱱᱟᱭ D, ᱩᱱᱤ ᱜᱮ ᱱᱚᱜᱼᱚᱭ ᱱᱚᱰᱮᱧ ᱚᱞ ᱠᱮᱫᱟ D, ᱱᱩᱭ ᱫᱚ ᱪᱤᱞᱤ ᱠᱚ ᱢᱮᱛᱟᱭᱟ? ᱱᱩᱭ ᱫᱚ letter ᱠᱚ ᱢᱮᱛᱟᱭᱟ᱾ ᱩᱲᱤᱭᱟᱹ, ᱵᱟᱝᱞᱟ, ᱦᱤᱱᱫᱤ ᱛᱮᱫᱚ ᱪᱤᱞᱤ ᱠᱚ ᱢᱮᱛᱟᱭᱟ? ᱵᱚᱨᱱᱚ ᱠᱚ ᱢᱮᱛᱟᱭᱟ᱾ ᱥᱟᱱᱛᱟᱲ ᱛᱮᱫᱚ ᱪᱤᱞᱤ ᱠᱚ ᱢᱮᱛᱟᱭᱟ? ᱪᱤᱠᱤ᱾ ᱱᱤ ᱥᱩᱢᱩᱝ ᱜᱮ᱾ ᱚᱱᱠᱟᱜᱮ ᱱᱩᱭ ᱫᱚ G ᱠᱟᱱᱟᱭ, ᱱᱩᱭ ᱤᱝᱞᱤᱥ ᱛᱮᱫᱚ letter ᱠᱚ ᱢᱮᱛᱟᱭᱟ, ᱦᱤᱱᱫᱤ, ᱵᱟᱝᱞᱟ, ᱩᱲᱤᱭᱟᱹ ᱛᱮᱫᱚ ᱵᱚᱨᱱᱚ ᱠᱚ ᱢᱮᱛᱟᱭᱟ, ᱟᱨ ᱥᱟᱱᱛᱟᱲ ᱛᱮᱫᱚ ᱪᱤᱠᱤ ᱠᱚ ᱢᱮᱛᱟᱭᱟ᱾ ᱟᱨᱦᱚᱸ ᱧᱮᱞ ᱞᱮᱠᱷᱟᱱ ᱱᱩᱭ ᱫᱚ ᱪᱤᱞᱤ ᱪᱤᱠᱤ ᱠᱟᱱᱟᱭ? ᱱᱩᱭ ᱫᱚ consonant ᱪᱤᱠᱤ ᱠᱟᱱᱟᱭ, ᱵᱮᱧᱡᱚᱱ ᱵᱚᱨᱱᱚ ᱠᱟᱱᱟᱭ, ᱠᱮᱪᱮᱫ ᱟᱲᱟᱝ ᱪᱤᱠᱤ ᱠᱟᱱᱟᱭ᱾ ᱱᱩᱭ ᱱᱚᱰᱮ G ᱢᱮᱱᱟᱭᱟ᱾ ᱚᱱᱠᱟᱜᱮ ᱱᱩᱭ ᱫᱚ ᱪᱤᱞᱤ ᱠᱚ ᱢᱮᱛᱟᱭᱟ? O᱾ ᱱᱩᱭ ᱦᱚᱸ letter ᱠᱟᱱᱟᱭ, ᱱᱩᱭ ᱦᱚᱸ ᱵᱚᱨᱱᱚ ᱠᱟᱱᱟᱭ, ᱱᱩᱭ ᱦᱚᱸ ᱪᱤᱠᱤ ᱠᱟᱱᱟᱭ᱾ ᱱᱩᱭ ᱫᱚ ᱪᱤᱞᱤ ᱪᱤᱠᱤ ᱠᱟᱱᱟᱭ? ᱱᱩᱭ ᱫᱚ ᱨᱟᱦᱟ ᱟᱲᱟᱝ ᱪᱤᱠᱤ ᱠᱟᱱᱟᱭ, vowels ᱨᱮ ᱢᱮᱱᱟᱭᱟ, ᱱᱩᱭ ᱫᱚ ᱥᱚᱨᱚ ᱵᱚᱨᱱᱚ ᱠᱟᱱᱟᱭ᱾ ᱩᱱᱤ ᱫᱚ ᱱᱩᱜᱼᱩᱭ ᱛᱟᱨᱟ᱾ ᱟᱨ ᱢᱤᱫ ᱠᱟᱛᱷᱟ, ᱱᱩᱠᱩ ᱥᱟᱱᱟᱢ ᱡᱟᱦᱟᱸ ᱪᱤᱠᱤ, alphabet, ᱱᱩᱠᱩ ᱫᱚ ᱵᱟᱨ ᱦᱤᱸᱥ ᱨᱮᱠᱚ ᱦᱟᱹᱴᱤᱧ ᱮᱱᱟ, vowels ᱟᱨ consonant ᱨᱮ᱾ ᱪᱮᱫ ᱞᱟᱹᱜᱤᱫ ᱠᱚ ᱦᱟᱹᱴᱤᱧ ᱮᱱᱟ? Vowels ᱫᱚ ᱨᱟᱦᱟ ᱟᱲᱟᱝ ᱪᱤᱠᱤ ᱢᱮᱱᱫᱚ ᱱᱩᱠᱩ A, E, I, O, U ᱟᱠᱚ ᱛᱮᱠᱚ ᱟᱲᱟᱝ ᱫᱟᱲᱮᱭᱟᱜᱼᱟ᱾ ᱟᱨ ᱱᱩᱠᱩ ᱫᱚ consonants, ᱵᱮᱧᱡᱚᱱ ᱵᱚᱨᱱᱚ, ᱠᱮᱪᱮᱫ ᱟᱲᱟᱝ ᱪᱤᱠᱤ, B, C, D, F ᱱᱩᱠᱩ ᱪᱮᱫᱟᱜ ᱠᱚ ᱠᱮᱪᱮᱫ ᱟᱲᱟᱝ ᱠᱮᱫ ᱠᱚᱣᱟ? ᱱᱩᱠᱩ ᱮᱠᱞᱟ ᱛᱮᱫᱚ ᱵᱟᱝ ᱠᱚ ᱟᱲᱟᱝᱚᱜᱼᱟ᱾ ᱱᱩᱠᱩ ᱵᱷᱟᱣᱮᱞᱥ, ᱱᱩᱠᱩᱣᱟᱜ ᱜᱚᱲᱚ ᱛᱮ ᱮᱱᱟᱝ ᱱᱩᱠᱩ ᱫᱚᱠᱚ ᱟᱲᱟᱝᱚᱜᱼᱟ᱾ ᱢᱟ ᱱᱟᱦᱟᱜ ᱱᱚᱜᱼᱚ ᱱᱚᱰᱮ ᱵᱚ ᱧᱮᱞᱟ, ᱱᱩᱭ B ᱵᱚ ᱟᱲᱟᱝᱮ ᱠᱟᱱ ᱠᱷᱟᱱ ᱱᱷᱟᱹᱭ ᱥᱟᱞᱟᱜᱚᱜ ᱠᱟᱱᱟ᱾ C ᱵᱚ ᱟᱲᱟᱝᱮ ᱠᱟᱱ ᱠᱷᱟᱱ ᱱᱷᱟᱹᱭ ᱥᱟᱞᱟᱜᱚᱜ ᱠᱟᱱᱟ᱾ D ᱵᱚ ᱟᱲᱟᱝᱮ ᱠᱟᱱ ᱨᱮᱦᱚᱸ ᱱᱩᱭ ᱥᱟᱞᱟᱜᱚᱜ ᱠᱟᱱᱟ᱾ F ᱵᱚ ᱟᱲᱟᱝᱮᱫ ᱠᱷᱟᱱ ᱱᱷᱟᱹᱭ A ᱥᱟᱞᱟᱜᱚᱜ ᱠᱟᱱᱟᱭ᱾ G ᱵᱚ ᱟᱲᱟᱝᱮᱫ ᱠᱷᱟᱱ ᱱᱷᱟᱹᱭ ᱥᱟᱞᱟᱜᱚᱜ ᱠᱟᱱᱟ᱾ ᱚᱱᱠᱟᱜᱮ M ᱵᱚ ᱨᱚᱲᱮᱫ ᱠᱷᱟᱱ, ᱱᱩᱭ ᱵᱚ ᱟᱲᱟᱝ ᱨᱟᱠᱟᱵᱮ ᱠᱟᱱ ᱠᱷᱟᱱ ᱱᱩᱭ A ᱥᱟᱞᱟᱜᱚᱜ ᱠᱟᱱᱟᱭ᱾ N ᱵᱚ ᱨᱚᱲ ᱟᱲᱟᱝᱮᱫ ᱠᱷᱟᱱ ᱱᱷᱟᱹᱭ ᱥᱟᱞᱟᱜᱚᱜ ᱠᱟᱱᱟᱭ᱾ R ᱵᱚ ᱢᱮᱱᱮᱫ ᱠᱷᱟᱱ ᱨᱮᱦᱚᱸ ᱱᱷᱟᱹᱭ ᱥᱟᱞᱟᱜᱚᱜ ᱠᱟᱱᱟ᱾ T ᱵᱚ ᱢᱮᱱᱮᱫ ᱡᱚᱦᱚᱜ ᱱᱩᱭ I ᱱᱩᱭ ᱥᱟᱞᱟᱜᱚᱜ ᱠᱟᱱᱟ᱾ ᱚᱱᱮ ᱚᱱᱠᱟ ᱱᱩᱠᱩ ᱠᱮᱪᱮᱫ ᱟᱲᱟᱝ ᱠᱚᱫᱚ ᱱᱩᱠᱩ ᱨᱟᱦᱟ ᱟᱲᱟᱝᱟᱜ ᱜᱚᱲᱚ ᱵᱷᱮᱜᱮᱫ ᱵᱟᱝ ᱠᱚ ᱟᱲᱟᱝ ᱧᱟᱢᱚᱜᱼᱟ᱾ ᱟᱫᱚ ᱚᱱᱮ ᱱᱚᱜᱼᱚᱭ ᱱᱩᱭ D ᱢᱟᱵᱚ ᱢᱮᱱ ᱠᱮᱫ ᱞᱮᱴᱚᱨ ᱠᱟᱱᱟᱭ, G ᱦᱚᱸᱵᱚ ᱢᱮᱱ ᱠᱮᱫ ᱞᱮᱴᱚᱨ ᱠᱟᱱᱟᱭ, O ᱦᱚᱸᱵᱚ ᱢᱮᱱ ᱠᱮᱜᱼᱟ ᱱᱩᱭ ᱞᱮᱴᱚᱨ ᱠᱟᱱᱟᱭ᱾ ᱟᱫᱚ ᱱᱩᱠᱩ ᱯᱮᱭᱟ ᱪᱤᱠᱤ, ᱯᱮᱭᱟ ᱞᱮᱴᱟᱨ, ᱯᱮᱭᱟ ᱵᱚᱨᱱᱚ, ᱱᱩᱠᱩ ᱢᱤᱫᱴᱷᱮᱱ ᱵᱚ ᱚᱞ ᱠᱚ ᱠᱷᱟᱱ, ᱱᱩᱠᱩ ᱱᱩᱭ D, ᱱᱩᱭ O, ᱱᱩᱭ G, ᱱᱩᱠᱩ ᱢᱤᱫᱴᱷᱮᱱ ᱵᱚ ᱚᱞ ᱠᱮᱫ ᱠᱷᱟᱱ, ᱱᱚᱣᱟ ᱫᱚ ᱟᱲᱟᱝ ᱮᱱᱟ ᱰᱚᱜᱽ᱾ ᱰᱚᱜᱽ ᱢᱟᱱᱮ ᱫᱚ ᱟᱵᱚ ᱥᱟᱱᱛᱟᱲ ᱛᱮ ᱥᱮᱛᱟ᱾ ᱱᱤᱛᱚᱝ ᱱᱚᱣᱟ ᱫᱚ ᱱᱩᱠᱩ ᱢᱤᱫᱴᱷᱮᱱ ᱮᱱ ᱠᱷᱟᱱ ᱠᱚ ᱟᱨ ᱞᱮᱴᱟᱨ ᱫᱚᱠᱚ ᱵᱟᱝ ᱠᱟᱱᱟ, ᱱᱩᱠᱩ ᱫᱚᱠᱚ ᱧᱩᱛᱩᱢ ᱟᱹᱨᱩᱭᱮᱱᱟ ᱣᱟᱨᱰ, ᱥᱟᱱᱛᱟᱲ ᱛᱮᱫᱚ ᱟᱹᱲᱟᱹ, ᱦᱤᱱᱫᱤ, ᱵᱟᱝᱞᱟ, ᱩᱲᱤᱭᱟᱹ ᱛᱮᱫᱚ ᱥᱚᱵᱫᱚ᱾ ᱚᱱᱠᱟᱭᱮᱱᱟᱭ ᱱᱩᱭ ᱰᱚᱜᱽ᱾ ᱚᱱᱠᱟᱜᱮ HE ᱦᱤ, ᱱᱚᱰᱮ ᱵᱟᱨᱭᱟ ᱪᱤᱠᱤ ᱢᱮᱱᱟᱜᱼᱟ, ᱠᱮᱪᱮᱫ ᱟᱲᱟᱝ, ᱨᱟᱦᱟ ᱟᱲᱟᱝ, ᱱᱩᱠᱤᱱ ᱢᱮᱥᱟ ᱠᱟᱛᱮ ᱢᱤᱫᱴᱟᱝ ᱟᱹᱲᱟᱹ ᱣᱟᱨᱰ ᱚᱞ ᱮᱱᱟ, ᱱᱚᱣᱟ ᱨᱮᱱᱟᱜ ᱢᱤᱱᱤᱝ, ᱢᱮᱱᱮᱛ ᱫᱚ ᱩᱱᱤ᱾ ᱱᱚᱜᱼᱚᱭ ᱚᱱᱟ ᱫᱚ ᱣᱟᱨᱰ ᱠᱟᱱᱟ᱾ ᱚᱱᱠᱟᱜᱮ ᱣᱮᱱᱴ, WENT, went, ᱱᱚᱰᱮ ᱫᱚ ᱥᱮᱱ ᱮᱱᱟᱭ, ᱱᱚᱣᱟ ᱦᱚᱸ ᱢᱤᱫᱴᱟᱝ ᱣᱟᱨᱰ ᱠᱟᱱᱟ᱾ ᱠᱟᱨᱚᱱ ᱦᱤ ᱦᱚᱸ ᱢᱤᱫᱴᱟᱝ ᱣᱟᱨᱰ ᱠᱟᱱᱟ, ᱣᱮᱱᱴ ᱦᱚᱸ ᱢᱤᱫᱴᱟᱝ ᱣᱟᱨᱰ ᱠᱟᱱᱟ᱾ ᱟᱫᱚ ᱱᱩᱠᱤᱱ ᱵᱟᱱᱟᱨ ᱢᱤᱫ ᱴᱷᱮᱱ ᱚᱞ ᱞᱟᱹᱜᱤᱫ ᱠᱷᱟᱱ he went᱾ ᱚᱱᱟ ᱨᱮᱱᱟᱝ ᱢᱤᱱᱤᱝ ᱫᱚ, ᱢᱮᱱᱮᱛ ᱫᱚ ᱩᱱᱤ ᱥᱮᱱ ᱮᱱᱟᱭ᱾ ᱮᱱᱠᱷᱟᱱ ᱱᱤᱛᱚᱜ ᱱᱩᱠᱤᱱ ᱵᱟᱱᱟᱨ ᱣᱟᱨᱰ ᱢᱮᱥᱟ ᱠᱟᱛᱮ ᱫᱚ ᱪᱮᱫ ᱦᱩᱭᱮᱱᱟ? ᱥᱮᱱᱴᱮᱱᱥ ᱦᱩᱭᱮᱱᱟ᱾ ᱚᱱᱟ ᱫᱚ ᱟᱹᱭᱟᱹᱛ ᱠᱚ ᱢᱮᱛᱟᱜᱼᱟ, ᱦᱤᱱᱫᱤ, ᱵᱟᱝᱞᱟ, ᱩᱲᱤᱭᱟ ᱛᱮᱫᱚ ᱵᱟᱠᱭᱚ ᱠᱚ ᱢᱮᱛᱟᱜᱼᱟ᱾ ᱛᱚ ᱚᱱᱮ ᱚᱱᱠᱟ ᱱᱩᱠᱩ ᱡᱚ ᱤᱝᱞᱤᱥ ᱟᱞᱯᱷᱟᱵᱮᱴ ᱨᱮ ᱢᱤᱢᱤᱫᱴᱟᱝ ᱪᱤᱠᱤ ᱠᱚ ᱢᱮᱱᱟᱜᱼᱟ᱾ ᱱᱩᱠᱩ ᱪᱤᱠᱤ ᱨᱮᱫᱚ ᱵᱷᱤᱱᱟᱹ ᱵᱷᱤᱱᱟᱹ ᱟᱲᱟᱝ ᱴᱷᱟᱵ ᱟᱠᱟᱱᱟ᱾ ᱱᱩᱠᱩ ᱵᱷᱤᱱᱟᱹ ᱵᱷᱤᱱᱟᱹ ᱟᱲᱟᱝ ᱴᱷᱟᱵ ᱠᱟᱛᱮ ᱩᱱᱠᱩ ᱟᱲᱟᱝᱟᱜ ᱢᱮᱥᱟ ᱛᱮ ᱜᱮ ᱤᱝᱞᱤᱥ ᱯᱟᱹᱨᱥᱤ ᱨᱚᱲ ᱟᱲᱟᱝ ᱫᱚ ᱦᱩᱭ ᱟᱠᱟᱱᱟ᱾ ᱟᱫᱚ ᱛᱮᱦᱮᱧ ᱫᱚ ᱱᱚᱜᱼᱚᱭ ᱟᱹᱭᱟᱹᱛ ᱦᱟᱹᱵᱤᱡ ᱠᱟᱛᱷᱟ ᱵᱚ ᱪᱮᱫ ᱠᱮᱜᱼᱟ᱾ ᱚᱱᱠᱟ ᱢᱟ ᱱᱚᱣᱟ ᱫᱚ ᱤᱝᱞᱤᱥ ᱜᱨᱟᱢᱟᱨ ᱠᱟᱛᱷᱟ ᱠᱟᱱᱟ, ᱱᱚᱣᱟ ᱫᱚ ᱤᱝᱞᱤᱥ ᱨᱚᱱᱚᱲ ᱠᱟᱛᱷᱟ ᱠᱟᱱᱟ, ᱱᱚᱣᱟ ᱫᱚ ᱵᱟᱭ ᱦᱩᱰᱤᱧᱟ, ᱱᱚᱣᱟ ᱥᱟᱛᱟᱢ ᱫᱚ ᱟᱹᱰᱤ ᱢᱟᱨᱟᱝᱟ᱾ ᱟᱫᱚ ᱱᱚᱝᱠᱟ ᱨᱤᱠᱟᱹᱜ ᱠᱟᱱᱟ, ᱱᱚᱣᱟ ᱵᱟᱠᱷᱨᱟ ᱦᱚᱸ ᱟᱨ ᱢᱤᱫᱴᱟᱝ ᱪᱮᱱᱮᱞ ᱵᱮᱱᱟᱣ ᱩᱭᱦᱟᱹᱨᱚᱜ ᱠᱟᱱ ᱜᱮᱭᱟ᱾ ᱟᱫᱚ ᱚᱠᱛᱚ ᱜᱮ ᱱᱟᱦᱟᱜ ᱚᱱᱟᱭ ᱞᱟᱹᱭᱟ᱾ ᱟᱫᱚ ᱛᱮᱦᱮᱧ ᱫᱚ ᱱᱤᱱᱟᱹᱜ ᱨᱮᱜᱮ ᱵᱚ ᱢᱩᱪᱟᱹᱫᱮᱜᱼᱟ᱾ ᱟᱨᱚ ᱫᱚᱥᱟᱨ ᱡᱚᱠᱷᱮᱡ ᱨᱮ ᱟᱨᱦᱚᱸ ᱱᱚᱣᱟ ᱛᱚᱸᱜᱮ ᱨᱮ ᱢᱮᱱᱟᱜ ᱟᱭᱢᱟ ᱠᱟᱛᱷᱟ, ᱟᱭᱢᱟ ᱨᱚᱱᱚᱲ ᱵᱟᱝ ᱜᱨᱟᱢᱟᱨ ᱨᱮᱱᱟᱝ ᱟᱹᱨᱤ ᱡᱟᱦᱟᱸ ᱜᱮ ᱢᱮᱱᱟᱜᱼᱟ, ᱚᱱᱟ ᱠᱚᱵᱚ ᱪᱮᱫᱟ᱾ ᱛᱮᱦᱮᱧ ᱫᱚ ᱤᱱᱟᱹᱜ ᱜᱮ, ᱢᱩᱪᱟᱹᱫ ᱡᱚᱦᱟᱨ᱾